ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱦᱚᱲ, ᱡᱟᱦᱟᱸᱭ ᱠᱚᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱠᱚ ᱪᱤᱨᱜᱟᱹᱣ ᱚᱰᱚᱠ ᱞᱮᱱ ᱫᱚ, ᱡᱟᱦᱟᱸᱭ ᱠᱚᱫᱚ ᱡᱟᱦᱟᱸ ᱛᱤᱥ ᱨᱮᱫᱚ ᱠᱚ ᱡᱮᱜᱮᱛ ᱡᱟᱠᱟᱛ ᱠᱚ ᱧᱩᱛᱩᱢ ᱟᱠᱟᱱᱟ, ᱡᱟᱦᱟᱸ ᱨᱮᱫᱚ ᱠᱚ ᱧᱩᱛᱩᱢ ᱟᱠᱟᱱᱟ ᱰᱮᱵᱷᱞᱚᱯᱢᱮᱱᱴ ᱴᱨᱟᱥᱴ, ᱟᱨᱚ ᱡᱟᱦᱟᱸ ᱠᱚᱨᱮ ᱫᱚ ᱥᱟᱨᱟ ᱵᱷᱟᱨᱚᱛ, ᱟᱨᱚ ᱡᱟᱦᱟᱸ ᱠᱚᱨᱮ ᱫᱚ ᱠᱳᱱᱳ ᱵᱮᱱᱟᱨ, ᱠᱳᱱᱳ ᱯᱷᱞᱮᱜ ᱵᱟᱝ ᱛᱮᱜᱮ ᱟᱠᱚᱣᱟᱜ ᱩᱯᱨᱩᱢ ᱠᱚ ᱥᱚᱫᱚᱨ ᱠᱟᱫᱟ᱾ ᱛᱚ, ᱚᱱᱟ ᱠᱷᱟᱹᱛᱤᱨ ᱛᱮ ᱩᱱᱠᱩ ᱥᱟᱨᱦᱟᱣ ᱫᱚᱧ ᱪᱟᱞ ᱠᱟᱫ ᱠᱚᱣᱟ᱾ ᱢᱮᱱᱠᱷᱟᱱ ᱡᱟᱦᱟᱸ ᱞᱟᱹᱭ ᱛᱮᱱᱟᱜ, ᱚᱱᱟ ᱫᱚ ᱱᱚᱣᱟ ᱠᱟᱱᱟ, ᱡᱚᱠᱷᱚᱱ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱮ ᱨᱮᱡᱤᱥᱴᱨᱮᱥᱚᱱ ᱠᱮᱫᱟ, ᱚᱱᱟ ᱨᱮᱡᱤᱥᱴᱨᱮᱥᱚᱱ ᱨᱮᱱᱟᱜ ᱡᱟᱦᱟᱸ ᱵᱟᱭᱞᱚ, ᱚᱱᱟ ᱵᱟᱭᱞᱚ ᱥᱮ ᱟᱞᱮ ᱡᱟᱦᱟᱸ ᱠᱟᱹᱢᱤ ᱦᱚᱨᱟ ᱨᱮ ᱡᱚᱯᱲᱟᱣ ᱢᱮᱱᱟᱜ ᱟᱠᱟᱫ ᱞᱮᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱢᱩᱲᱩᱫ ᱠᱚ, ᱞᱟᱹᱭ ᱫᱚ ᱢᱟᱹᱡᱷᱤ ᱵᱟᱵᱟ ᱠᱚ ᱟᱨ ᱯᱟᱨᱜᱟᱱᱟ ᱵᱟᱵᱟ ᱠᱚ ᱥᱟᱶᱛᱮ ᱟᱹᱫᱤᱵᱟᱹᱥᱤ ᱥᱟᱶᱛᱟ, ᱢᱩᱞᱚᱛᱚ ᱥᱟᱱᱛᱟᱲ ᱠᱚ ᱤᱫᱤ ᱠᱟᱛᱮ ᱡᱟᱦᱟᱸ ᱞᱮᱠᱟ ᱮᱴᱠᱮᱴᱚᱬᱮ, ᱚᱱᱟ ᱨᱮ ᱟᱞᱮ ᱞᱮ ᱥᱟᱢᱟᱝ ᱠᱟᱱᱟ ᱟᱨ ᱚᱱᱟ ᱠᱚ ᱥᱚᱦᱞᱮ ᱨᱮᱱᱟᱜ ᱞᱮ ᱪᱮᱥᱴᱟ ᱟᱠᱟᱫᱟ᱾ ᱛᱟᱛᱮ ᱟᱵᱚ ᱠᱚ ᱢᱩᱫᱽᱨᱮ ᱦᱩᱭᱩᱜ ᱥᱮ ᱥᱚᱨᱠᱟᱨ ᱥᱟᱶᱛᱮ ᱦᱩᱭᱩᱜ ᱥᱮ ᱟᱨ ᱡᱟᱦᱟᱸ ᱮᱴᱟᱜ ᱪᱷᱟᱹᱛᱤᱠ ᱠᱚ ᱥᱟᱶᱛᱮ ᱦᱩᱭᱩᱜ, ᱱᱚᱣᱟ ᱞᱮᱠᱟᱛᱮ ᱟᱞᱮ ᱞᱮ ᱠᱟᱹᱢᱤ ᱟᱹᱜᱩᱭᱮᱫᱟ᱾ ᱢᱮᱱᱠᱷᱟᱱ ᱢᱤᱫ ᱜᱟᱛᱟᱠ ᱨᱮᱱ ᱦᱚᱲ ᱱᱩᱠᱩ ᱵᱟᱨ ᱵᱟᱨ ᱱᱤᱭᱟᱹ ᱠᱟᱛᱷᱟ ᱠᱚ ᱚᱵᱡᱮᱠᱥᱚᱱ ᱟᱹᱜᱩ ᱟᱠᱟᱫᱟ ᱡᱮ ᱟᱯᱮ ᱫᱚ ᱵᱚᱰᱤ ᱠᱟᱱᱟ ᱯᱮ, ᱟᱯᱮ ᱫᱚ ᱥᱚᱵᱷᱟᱯᱚᱛᱤ, ᱟᱯᱮ ᱫᱚ ᱥᱚᱢᱯᱟᱫᱚᱠ, ᱱᱚᱣᱟ ᱠᱚ ᱟᱞᱚ ᱯᱮ᱾ ᱢᱮᱱᱠᱷᱟᱱ ᱢᱟᱹᱡᱷᱤ ᱯᱟᱨᱜᱟᱱᱟ ᱱᱚᱣᱟ ᱟᱹᱲᱟᱹ ᱠᱚᱫᱚ ᱟᱞᱚ ᱯᱮ ᱵᱮᱵᱚᱦᱟᱨᱟ᱾ ᱛᱚ, ᱚᱱᱟ ᱠᱷᱟᱹᱛᱤᱨ ᱛᱮ ᱯᱳᱭᱞᱳ ᱟᱯᱮ ᱢᱤᱫᱴᱟᱝ ᱵᱷᱤᱰᱤᱭᱳᱧ ᱩᱫᱩᱜ ᱟᱯᱮ ᱜᱮ, ᱚᱱᱟ ᱛᱟᱭᱚᱢ ᱟᱨᱦᱚᱸ ᱤᱧᱤᱧ ᱦᱤᱡᱩᱜ ᱠᱟᱱᱟ᱾ ᱢᱟ ᱛᱟᱦᱚᱞᱮ, ᱱᱚᱣᱟ ᱵᱷᱤᱰᱤᱭᱳ ᱧᱮᱞ ᱛᱟᱵᱚᱱ ᱯᱮ᱾ ᱱᱚᱣᱟ ᱫᱚ ᱦᱩᱜᱽᱞᱤ ᱡᱮᱞᱟ ᱨᱮ ᱡᱟᱦᱟᱸ ᱦᱟᱛᱱᱤ ᱨᱮ ᱡᱟᱦᱟᱸ ᱰᱮᱵᱷᱞᱚᱯᱢᱮᱱᱴ ᱴᱨᱟᱥᱴ ᱧᱩᱛᱩᱢ ᱛᱮ ᱡᱟᱦᱟᱸ ᱠᱚ ᱥᱚᱵᱷᱟ ᱞᱮᱫ ᱫᱚ, ᱚᱱᱟᱨᱮ ᱢᱤᱫ ᱦᱚᱲ ᱱᱚᱣᱟᱭ ᱨᱚᱲ ᱠᱟᱱᱟ ᱟᱨ ᱩᱱᱤᱭᱟᱜ ᱟᱸᱡᱚᱢ ᱛᱟᱭ ᱯᱮ, ᱱᱩᱠᱩ ᱚᱠᱚᱭ ᱠᱚ ᱟᱨ ᱪᱮᱫ ᱠᱟᱛᱷᱟ ᱠᱚ ᱞᱟᱹᱞᱟᱹᱭ ᱠᱟᱱᱟ᱾ ᱚᱱᱟ ᱛᱟᱭᱚᱢ ᱟᱨᱦᱚᱸ ᱤᱧᱤᱧ ᱦᱤᱡᱩᱜ ᱠᱟᱱᱟ᱾ ᱯᱚᱱᱚᱛ ᱨᱮᱦᱚᱸ, ᱡᱮᱞᱟ ᱨᱮᱦᱚᱸ, ᱯᱚᱱᱚᱛ ᱨᱮᱱᱟᱜ ᱩᱱᱤ ᱡᱮᱞᱟ ᱛᱮᱧ ᱦᱮᱡ ᱞᱮᱱ ᱜᱮ, ᱠᱟᱹᱴᱤᱡ ᱯᱟᱞᱮᱱ ᱥᱚᱦᱡᱮ ᱧᱚᱜ ᱯᱮ ᱵᱩᱡᱟ᱾ ᱡᱮᱞᱟ ᱯᱟᱨᱜᱟᱱᱟ ᱜᱮ ᱦᱩᱭᱩᱜᱼᱟ ᱯᱨᱮᱥᱤᱰᱮᱱᱴ, ᱡᱮᱞᱟ ᱥᱮ ᱡᱟᱦᱟᱸᱭ ᱠᱟᱱᱟᱭ ᱯᱟᱨᱟᱱᱤᱠ, ᱩᱱᱤ ᱦᱩᱭᱩᱜᱼᱟᱭ ᱥᱮᱠᱨᱮᱴᱟᱨᱤ, ᱟᱨ ᱡᱟᱦᱟᱸᱭ ᱡᱮᱞᱟ ᱜᱚᱰᱮᱛ, ᱩᱱᱤ ᱦᱩᱭᱩᱜᱼᱟᱭ ᱴᱨᱮᱡᱟᱨᱟᱨ, ᱟᱨ ᱡᱮᱞᱟ ᱨᱮᱱ ᱡᱟᱦᱟᱸᱭ ᱥᱩᱥᱟᱹᱨᱤᱭᱟᱹ ᱠᱟᱱᱟ ᱠᱤᱱ ᱵᱟᱨᱭᱟ, ᱩᱱᱠᱤᱱ ᱠᱤᱱ ᱪᱟᱞᱟᱜᱼᱟ ᱴᱨᱟᱥᱴ ᱠᱚᱢᱤᱴᱤ ᱛᱮ᱾ ᱱᱩᱠᱩ ᱢᱚᱬᱮ ᱦᱚᱲᱟᱜ ᱯᱨᱚᱛᱤᱴᱤ ᱛᱷᱚᱠ ᱨᱮᱜᱮ ᱢᱚᱬᱮ ᱦᱚᱲᱟᱜ ᱴᱨᱟᱥᱴ ᱠᱚᱢᱤᱴᱤ ᱦᱩᱭᱩᱜᱼᱟ᱾ ᱟᱫᱚ ᱱᱩᱠᱩ ᱢᱚᱬᱮ ᱦᱚᱲ ᱵᱷᱤᱛᱨᱤ ᱨᱮ ᱚᱯᱟᱨᱮᱴᱤᱝ ᱨᱮᱫᱚ ᱠᱚ ᱱᱩᱠᱩ ᱯᱮ ᱦᱚᱲ ᱠᱚ ᱛᱟᱦᱮᱱᱟ᱾ ᱛᱟᱦᱮᱱᱟᱭ ᱯᱨᱮᱥᱤᱰᱮᱱᱴ, ᱡᱮᱞᱟ ᱨᱮᱱᱟᱜ ᱤᱧ ᱞᱟᱹᱭᱫᱟ, ᱯᱨᱮᱥᱤᱰᱮᱱᱴ, ᱛᱟᱦᱮᱱᱟᱭ ᱥᱮᱠᱨᱮᱴᱟᱨᱤ, ᱛᱟᱦᱮᱱᱟᱭ ᱠᱤ ᱴᱨᱮᱡᱟᱨᱟᱨ᱾ ᱱᱩᱠᱩ ᱯᱮ ᱦᱚᱲ ᱵᱷᱤᱛᱨᱤ ᱨᱮ ᱡᱟᱦᱟᱸᱭᱟᱜ ᱵᱟᱨ ᱦᱚᱲᱟᱜ ᱢᱤᱫ ᱥᱟᱶᱛᱮ ᱥᱳᱭ ᱛᱟᱦᱮᱸ ᱞᱮᱱᱟ, ᱴᱟᱠᱟ ᱠᱚᱫᱚ ᱛᱩᱞᱟᱹᱜᱼᱟ᱾ ᱱᱚᱝᱠᱟ ᱜᱮ ᱛᱚᱞᱟᱴ ᱨᱮᱦᱚᱸ, ᱢᱩᱞᱩᱠ ᱨᱮᱦᱚᱸ, ᱯᱤᱲ ᱨᱮᱦᱚᱸ, ᱢᱮᱱᱠᱷᱟᱱ ᱟᱛᱳ ᱨᱮᱫᱚ ᱛᱷᱚᱲᱟ ᱟᱞᱟᱫᱟ᱾ ᱪᱮᱫ ᱞᱮᱠᱟ ᱛᱷᱚᱲᱟ ᱟᱞᱟᱫᱟ? ᱟᱛᱳ ᱨᱮᱱ ᱢᱟᱹᱡᱷᱤ ᱵᱟᱵᱟ ᱜᱮ ᱦᱩᱭᱩᱜᱼᱟ ᱚᱸᱰᱮ ᱯᱨᱮᱥᱤᱰᱮᱱᱴ, ᱯᱟᱨᱟᱱᱤᱠ ᱵᱟᱵᱟ ᱦᱩᱭᱩᱜᱼᱟ ᱥᱮᱠᱨᱮᱴᱟᱨᱤ, ᱜᱚᱰᱮᱛ ᱵᱟᱵᱟ ᱦᱩᱭᱩᱜᱼᱟ ᱴᱨᱮᱡᱟᱨᱟᱨ, ᱟᱨ ᱵᱟᱨᱭᱟ ᱛᱟᱹᱠᱤᱱ ᱥᱩᱥᱟᱹᱨᱤᱭᱟᱹ ᱠᱤᱱ ᱛᱟᱦᱮᱱᱟ, ᱟᱛᱳ ᱥᱩᱥᱟᱹᱨᱤᱭᱟᱹ, ᱚᱱᱟ ᱴᱨᱟᱥᱴ ᱠᱚᱢᱤᱴᱤ ᱠᱤᱱ ᱛᱟᱦᱮᱱᱟ᱾ ᱛᱚ ᱠᱟᱛᱷᱟ ᱫᱚ ᱱᱚᱣᱟ ᱠᱟᱱᱟ, ᱟᱸᱡᱚᱢ ᱠᱮᱫ ᱛᱟᱭᱟ ᱯᱮ, ᱱᱩᱭ ᱫᱚ ᱰᱚᱠᱴᱚᱨ ᱥᱚᱢᱤᱨᱚᱱ ᱢᱟᱱᱰᱤ ᱠᱟᱱᱟᱭ᱾ ᱱᱩᱭ ᱫᱚ ᱵᱟᱝᱢᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱜᱮ ᱱᱩᱱᱫᱤᱱ ᱫᱚᱭ ᱞᱟᱹᱭᱮᱫ ᱛᱟᱦᱮᱸᱫ, ᱢᱮᱱᱠᱷᱟᱱ ᱡᱚᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱱᱩᱠᱩ ᱪᱤᱨᱜᱟᱹᱣ ᱚᱰᱚᱠ ᱡᱟᱦᱟᱸᱭ ᱠᱟᱹᱢᱤᱭᱟᱹ ᱠᱚ, ᱞᱟᱹᱭ ᱫᱚ ᱡᱟᱦᱟᱸᱭ ᱫᱚᱠᱚ ᱡᱮᱜᱮᱛ ᱡᱟᱠᱟᱛ ᱮᱱ, ᱡᱟᱦᱟᱸᱭ ᱫᱚᱠᱚ ᱰᱮᱵᱷᱞᱚᱯᱢᱮᱱᱴ ᱴᱨᱟᱥᱴ ᱮᱱ, ᱟᱨ ᱡᱟᱦᱟᱸᱭ ᱫᱚᱠᱚ ᱥᱟᱨᱟ ᱵᱷᱟᱨᱚᱛ ᱮᱱ, ᱟᱨ ᱡᱟᱦᱟᱸᱭ ᱫᱚ ᱛᱮᱦᱮᱧ ᱱᱚᱣᱟ ᱵᱤᱱ ᱩᱯᱨᱩᱢ ᱛᱮ, ᱵᱤᱱ ᱪᱤᱱ ᱛᱮ ᱛᱮᱦᱮᱧ ᱫᱚᱠᱚ ᱠᱟᱹᱢᱤ ᱦᱚᱨᱟ ᱠᱚ ᱮᱦᱚᱵ ᱟᱠᱟᱫ᱾ ᱱᱟᱯᱟᱭ ᱠᱟᱛᱷᱟ, ᱠᱟᱹᱢᱤ ᱫᱚᱨᱠᱟᱨ ᱠᱟᱱ ᱜᱮᱭᱟ ᱠᱟᱹᱢᱤ ᱫᱚ᱾ ᱟᱨ ᱱᱚᱜᱼᱚᱭ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱠᱚ ᱵᱮᱵᱚᱦᱟᱨ ᱟᱠᱟᱫᱟ, ᱚᱱᱟ ᱠᱷᱟᱹᱛᱤᱨ ᱛᱮ ᱥᱟᱨᱦᱟᱣ᱾ ᱛᱚᱵᱮ ᱠᱟᱛᱷᱟ ᱫᱚ ᱱᱚᱣᱟ ᱠᱟᱱᱟ, ᱱᱚᱜᱼᱚᱭ ᱡᱮ ᱰᱮᱵᱷᱞᱚᱯᱢᱮᱱᱴ ᱴᱨᱟᱥᱴ ᱧᱩᱛᱩᱢ ᱛᱮ ᱡᱟᱦᱟᱸ ᱠᱚ ᱥᱚᱵᱷᱟ ᱠᱮᱫ ᱫᱚ, ᱱᱚᱣᱟ ᱥᱚᱵᱷᱟ ᱨᱮ ᱰᱚᱠᱴᱚᱨ ᱥᱚᱢᱤᱨᱚᱱ ᱢᱟᱱᱰᱤ ᱞᱟᱹᱭ ᱫᱚ ᱱᱩᱠᱩ ᱰᱮᱵᱷᱞᱚᱯᱢᱮᱱᱴ ᱴᱨᱟᱥᱴ ᱨᱮᱱ ᱠᱟᱹᱢᱤᱭᱟᱹ ᱠᱚ, ᱡᱟᱦᱟᱸᱭ ᱫᱚ ᱯᱷᱮᱠ ᱯᱟᱨᱜᱟᱱᱟ ᱢᱚᱦᱚᱞ ᱞᱮᱠᱟᱛᱮ ᱡᱟᱦᱟᱸᱭ ᱠᱟᱹᱢᱤ ᱠᱚ ᱨᱤᱠᱟᱹᱭᱮᱫ ᱛᱟᱦᱮᱱ ᱠᱟᱱ ᱫᱚ, ᱱᱩᱠᱩ ᱠᱚ ᱪᱮᱫ ᱠᱚ ᱞᱟᱹᱭ ᱠᱮᱫᱟ? ᱰᱚᱠᱴᱚᱨ ᱥᱚᱢᱤᱨᱚᱱ ᱢᱟᱱᱰᱤ ᱞᱟᱹᱞᱟᱹᱭ ᱠᱟᱱᱟ ᱡᱮ ᱯᱟᱨᱜᱟᱱᱟ ᱜᱮ ᱵᱟᱝᱢᱟ ᱯᱨᱮᱥᱤᱰᱮᱱᱴ ᱠᱟᱱᱟᱭ, ᱟᱨ ᱯᱟᱨᱟᱱᱤᱠ ᱫᱚ ᱠᱟᱱᱟᱭ ᱥᱮᱠᱨᱮᱴᱟᱨᱤ, ᱟᱨ ᱜᱚᱰᱮᱛ ᱫᱚ ᱠᱟᱱᱟᱭ ᱴᱨᱮᱡᱟᱨᱟᱨ᱾ ᱱᱚᱣᱟ ᱫᱚ ᱦᱩᱭᱩᱜ ᱠᱟᱱᱟ ᱡᱮᱞᱟ, ᱯᱚᱱᱚᱛ, ᱛᱚᱞᱟᱴ ᱛᱷᱟᱠ ᱨᱮᱱᱟᱜ ᱱᱚᱣᱟ ᱠᱟᱹᱢᱤ ᱠᱚ, ᱱᱚᱣᱟ ᱨᱮ ᱱᱚᱣᱟ ᱠᱚᱭ ᱞᱟᱹᱭ ᱠᱮᱫᱟ᱾ ᱯᱨᱚᱛᱷᱚᱢ ᱠᱩᱠᱞᱤ ᱫᱚ ᱱᱤᱭᱟᱹ ᱠᱟᱱᱟ, ᱵᱟᱵᱫᱷᱚᱱ, ᱱᱩᱱᱫᱤᱱ ᱢᱟ ᱟᱞᱮ ᱯᱮ ᱢᱮᱛᱟ ᱞᱮ ᱛᱟᱦᱮᱱ ᱡᱮ ᱯᱨᱮᱥᱤᱰᱮᱱᱴ ᱥᱮᱠᱨᱮᱴᱟᱨᱤ ᱚᱞᱚᱜ ᱯᱮ, ᱢᱮᱱᱠᱷᱟᱱ ᱟᱯᱮ ᱫᱚ ᱪᱮᱫ ᱞᱮᱠᱟ ᱯᱮ ᱫᱩᱠ ᱮᱱᱛᱮ? ᱛᱮᱦᱮᱧ ᱯᱟᱨᱜᱟᱱᱟ ᱦᱩᱭ ᱠᱟᱛᱮ ᱛᱮᱦᱮᱧ ᱩᱱᱤ ᱯᱮ ᱯᱨᱮᱥᱤᱰᱮᱱᱴ ᱠᱟᱱᱟ, ᱛᱮᱦᱮᱧ ᱡᱟᱦᱟᱸᱭ ᱯᱟᱨᱟᱱᱤᱠ ᱵᱟᱵᱟ ᱩᱱᱤ ᱟᱯᱮ ᱛᱮᱦᱮᱧ ᱯᱮ ᱥᱮᱠᱨᱮᱴᱟᱨᱤ ᱠᱟᱱᱟ, ᱡᱟᱦᱟᱸᱭ ᱜᱚᱰᱮᱛ ᱵᱟᱵᱟ ᱩᱱᱤ ᱯᱮ ᱴᱨᱮᱡᱟᱨᱟᱨ ᱠᱟᱱᱟ, ᱟᱨᱦᱚᱸ ᱵᱟᱝᱢᱟ ᱵᱟᱨᱭᱟ ᱥᱩᱥᱟᱹᱨᱤᱭᱟᱹ, ᱱᱩᱠᱤᱱ ᱫᱚ ᱟᱨᱚ ᱠᱚᱢᱤᱴᱤ ᱨᱮᱱ ᱢᱮᱢᱵᱟᱨ ᱞᱮᱠᱟᱛᱮ ᱯᱮ ᱟᱹᱜᱩᱭᱮᱫ ᱠᱤᱱᱟ᱾ ᱱᱟᱢᱵᱟᱨ 1᱾ ᱟᱨ ᱥᱮᱠᱮᱱᱰ ᱟᱨ ᱢᱤᱫᱴᱟᱝ ᱠᱟᱛᱷᱟ ᱰᱚᱠᱴᱚᱨ ᱥᱚᱢᱤᱨᱚᱱ ᱢᱟᱱᱰᱤ ᱞᱟᱹᱭᱮᱫ ᱛᱟᱵᱚᱱᱟ, ᱚᱱᱟ ᱫᱚ ᱦᱩᱭᱩᱜ ᱠᱟᱱᱟ ᱵᱟᱝᱢᱟ ᱢᱟᱹᱡᱷᱤ ᱵᱟᱵᱟ ᱥᱴᱨᱮᱧᱡᱽ, ᱦᱟᱦᱟᱲᱟᱜ ᱛᱮᱱᱟᱜ ᱠᱟᱛᱷᱟ ᱠᱟᱱᱟ᱾ ᱱᱤᱛ ᱦᱟᱹᱵᱤᱡ ᱫᱚ ᱟᱞᱮ ᱫᱚ ᱡᱟᱦᱟᱸ ᱞᱮᱠᱟ ᱛᱮᱜᱮ ᱡᱮ ᱱᱩᱭ ᱯᱟᱨᱜᱟᱱᱟ ᱯᱨᱮᱥᱤᱰᱮᱱᱴ ᱠᱟᱱᱟᱭ ᱥᱮ ᱯᱟᱨᱟᱱᱤᱠ ᱫᱚᱭ ᱥᱮᱠᱨᱮᱴᱟᱨᱤ ᱠᱟᱱᱟ, ᱟᱞᱮ ᱱᱚᱝᱠᱟᱱ ᱟᱹᱲᱟᱹ ᱵᱟᱝᱞᱮ ᱵᱮᱵᱚᱦᱟᱨ ᱟᱠᱟᱫᱟ᱾ ᱢᱮᱱᱠᱷᱟᱱ ᱛᱮᱦᱮᱧ ᱱᱩᱠᱩ ᱠᱚ ᱞᱟᱹᱞᱟᱹᱭ ᱠᱟᱱᱟ ᱡᱮ ᱢᱟᱹᱡᱷᱤ ᱫᱚ ᱯᱨᱮᱥᱤᱰᱮᱱᱴ ᱠᱟᱱᱟᱭ ᱟᱨ ᱯᱟᱨᱟᱱᱤᱠ ᱫᱚ ᱥᱮᱠᱨᱮᱴᱟᱨᱤ ᱠᱟᱱᱟᱭ᱾ ᱟᱨᱦᱚᱸ ᱚᱱᱟ ᱥᱟᱶᱛᱮ ᱠᱚ ᱞᱟᱹᱞᱟᱹᱭ ᱠᱟᱱᱟ ᱡᱮ ᱵᱟᱝᱢᱟ ᱡᱟᱦᱟᱸᱭ ᱜᱚᱰᱮᱛ ᱠᱟᱱ ᱫᱚᱭ ᱟᱛᱳ ᱨᱤᱱᱤᱡ, ᱟᱛᱳ ᱢᱟᱹᱡᱷᱤ ᱵᱟᱵᱟ, ᱯᱟᱨᱟᱱᱤᱠ ᱵᱟᱵᱟ, ᱜᱚᱰᱮᱛ ᱵᱟᱵᱟ ᱠᱚᱣᱟᱜ ᱠᱟᱛᱷᱟ ᱠᱚ ᱞᱟᱹᱞᱟᱹᱭ ᱠᱟᱱᱟ, ᱟᱛᱳ ᱨᱤᱱᱤᱡ ᱜᱚᱰᱮᱛ ᱵᱟᱵᱟ ᱫᱚ ᱴᱨᱮᱡᱟᱨᱟᱨ ᱠᱟᱱᱟᱭ᱾ ᱟᱨᱦᱚᱸ ᱱᱚᱣᱟ ᱥᱟᱶᱛᱮ ᱪᱮᱫ ᱠᱚ ᱞᱟᱹᱞᱟᱹᱭ ᱠᱟᱱᱟ? ᱱᱚᱣᱟ ᱥᱟᱶᱛᱮ ᱠᱚ ᱞᱟᱹᱞᱟᱹᱭ ᱠᱟᱱᱟ ᱡᱮ ᱵᱟᱨᱭᱟ ᱥᱩᱥᱟᱹᱨᱤᱭᱟᱹ ᱠᱚᱲᱟ, ᱱᱩᱠᱤᱱ ᱦᱚᱸ ᱚᱱᱟ ᱠᱚᱢᱤᱴᱤ ᱨᱮᱠᱤᱱ ᱛᱟᱦᱮᱱᱟ᱾ ᱤᱧᱟᱹᱜ ᱠᱩᱠᱞᱤ ᱫᱚ ᱱᱚᱣᱟ ᱠᱟᱱᱟ, ᱟᱫᱚ ᱡᱚᱠᱷᱚᱱ ᱯᱟᱨᱜᱟᱱᱟ ᱞᱮᱠᱟᱛᱮ ᱟᱞᱮ ᱡᱚᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱞᱮ ᱨᱮᱡᱤᱥᱴᱨᱮᱥᱚᱱ ᱞᱮᱫᱟ, ᱟᱯᱮᱭᱟᱜ ᱵᱚᱦᱚᱜ ᱦᱟᱹᱥᱩ ᱨᱮᱱᱟᱜ ᱠᱟᱨᱚᱱ ᱦᱩᱭ ᱞᱮᱱᱟ, ᱟᱨ ᱚᱱᱟ ᱞᱮᱠᱟᱛᱮ ᱟᱞᱮ ᱯᱮ ᱢᱮᱛᱟ ᱞᱮ ᱠᱟᱱ ᱛᱟᱦᱮᱸᱫ ᱵᱟᱝᱢᱟ ᱯᱨᱮᱥᱤᱰᱮᱱᱴ ᱠᱟᱛᱷᱟ ᱟᱯᱮ ᱫᱚ ᱵᱮᱵᱚᱦᱟᱨ ᱯᱮ, ᱢᱮᱱᱠᱷᱟᱱ ᱯᱟᱨᱜᱟᱱᱟ ᱯᱟᱨᱟᱱᱤᱠ ᱫᱚ ᱟᱞᱚᱯᱮ ᱵᱮᱵᱚᱦᱟᱨᱟ᱾ ᱡᱚᱫᱤᱭᱳ ᱟᱞᱮ ᱫᱚ ᱟᱯᱮᱭᱟᱜ ᱠᱟᱛᱷᱟ ᱫᱚ ᱵᱟᱝᱞᱮ ᱟᱸᱡᱚᱢ ᱟᱠᱟᱫᱟ, ᱵᱟᱝᱞᱮ ᱟᱸᱡᱚᱢ ᱜᱮᱭᱟ, ᱟᱸᱡᱚᱢ ᱨᱮᱱᱟᱜ ᱠᱳᱱᱳ ᱯᱨᱚᱥᱱᱚ ᱦᱚᱸ ᱵᱟᱹᱱᱩᱜᱼᱟ᱾ ᱛᱚᱵᱮ ᱠᱟᱛᱷᱟ ᱫᱚ ᱱᱤᱭᱟᱹ ᱠᱟᱱᱟ ᱡᱮ ᱱᱚᱜᱼᱚᱭ ᱱᱩᱱᱫᱤᱱ ᱱᱚᱣᱟ ᱯᱟᱨᱜᱟᱱᱟ, ᱱᱚᱣᱟ ᱥᱟᱶᱛᱮ ᱯᱨᱮᱥᱤᱰᱮᱱᱴ ᱥᱮ ᱥᱮᱠᱨᱮᱴᱟᱨᱤ, ᱡᱟᱦᱟᱸ ᱱᱚᱣᱟ ᱠᱟᱛᱷᱟ ᱠᱚ ᱟᱯᱮ ᱯᱮ ᱞᱟᱹᱭ ᱟᱹᱜᱩᱭᱮᱫ ᱛᱟᱦᱮᱸᱫ, ᱛᱮᱦᱮᱧ ᱚᱠᱟ ᱫᱩᱠ ᱛᱮ ᱥᱮ ᱚᱠᱟ ᱥᱩᱠ ᱛᱮ ᱥᱮ ᱚᱠᱟ ᱨᱟᱹᱥᱠᱟᱹ ᱛᱮ ᱥᱮ ᱚᱠᱟ ᱞᱮᱠᱟ ᱮᱴᱠᱮᱴᱚᱬᱮ ᱨᱮ ᱯᱟᱲᱟᱣ ᱠᱟᱛᱮ ᱛᱮᱦᱮᱧ ᱢᱟᱹᱡᱷᱤ ᱵᱟᱵᱟ ᱯᱮ ᱯᱨᱮᱥᱤᱰᱮᱱᱴ ᱠᱮᱫᱮᱭᱟ, ᱛᱮᱦᱮᱧ ᱯᱟᱨᱟᱱᱤᱠ ᱵᱟᱵᱟ ᱯᱮ ᱥᱮᱠᱨᱮᱴᱟᱨᱤ ᱠᱮᱫᱮᱭᱟ, ᱛᱮᱦᱮᱧ ᱜᱚᱰᱮᱛ ᱵᱟᱵᱟ ᱩᱱᱤ ᱟᱯᱮ ᱯᱮ ᱴᱨᱮᱡᱟᱨᱟᱨ ᱠᱮᱫᱮᱭᱟ? ᱞᱟᱹᱭ ᱫᱚ ᱟᱯᱮ ᱱᱤᱭᱟᱹ ᱥᱟᱶᱛᱟ ᱨᱮᱱᱟᱜ 12ᱴᱟ ᱫᱚ ᱵᱟᱝ, 12:30ᱴᱟ ᱯᱮ ᱵᱟᱡᱟᱣ ᱠᱮᱫᱟ᱾ ᱟᱞᱮ ᱫᱚ ᱟᱛᱳ ᱨᱮᱱ ᱢᱟᱹᱡᱷᱤ ᱵᱟᱵᱟ ᱠᱚᱫᱚ ᱪᱤᱨᱚᱫᱤᱱ ᱵᱚᱦᱚᱜ ᱨᱮᱞᱮ ᱫᱚᱦᱚ ᱟᱠᱟᱫ ᱠᱚᱣᱟ᱾ ᱱᱤᱛ ᱦᱚᱸ ᱟᱞᱮ ᱡᱟᱦᱟᱸ ᱨᱮᱜᱮ ᱞᱮ ᱥᱚᱵᱷᱟᱭᱟ, ᱯᱳᱭᱞᱳ ᱢᱟᱹᱡᱷᱤ ᱵᱟᱵᱟ ᱜᱮᱞᱮ ᱮᱰᱨᱮᱥᱮᱭᱟ, ᱯᱳᱭᱞᱳ ᱢᱟᱹᱡᱷᱤ ᱵᱟᱵᱟ ᱜᱮᱞᱮ ᱢᱟᱹᱱᱟᱭᱟ ᱟᱨ ᱟᱡ ᱨᱮᱱ ᱥᱟᱯᱟᱵ ᱛᱤ ᱠᱚᱞᱮ ᱢᱟᱹᱱ ᱟᱠᱚᱣᱟ᱾ ᱡᱟᱦᱟᱸ ᱨᱮ ᱡᱩᱫᱤ ᱡᱟᱦᱟᱸ ᱡᱟᱸᱜᱟ ᱟᱹᱨᱩᱵ ᱯᱚᱨᱡᱚᱱᱛᱚ ᱡᱩᱫᱤ ᱠᱳᱱᱳ ᱤᱵᱷᱮᱱᱴ ᱛᱟᱦᱮᱱ ᱨᱮᱦᱚᱸ, ᱟᱞᱮ ᱚᱱᱟ ᱟᱛᱳ ᱨᱮᱱ ᱢᱟᱹᱡᱷᱤ ᱵᱟᱵᱟ ᱯᱳᱭᱞᱳ ᱡᱟᱸᱜᱟ ᱞᱮ ᱟᱹᱨᱩᱵᱮᱭᱟ, ᱛᱟᱨᱯᱚᱨ ᱟᱞᱮ ᱞᱮ ᱥᱟᱢᱟᱝ ᱠᱟᱱᱟ᱾ ᱢᱮᱱᱠᱷᱟᱱ ᱱᱚᱣᱟ ᱫᱚ ᱪᱮᱫ ᱮᱢ ᱞᱟᱹᱞᱟᱹᱭ ᱠᱟᱱᱟ ᱡᱮ ᱢᱟᱹᱡᱷᱤ ᱵᱟᱵᱟ ᱜᱮ ᱯᱨᱮᱥᱤᱰᱮᱱᱴ ᱠᱟᱱᱟᱭ? ᱟᱨᱦᱚᱸ ᱪᱮᱫ ᱮᱢ ᱞᱟᱹᱞᱟᱹᱭ ᱠᱟᱱᱟ ᱡᱮ ᱟᱨᱦᱚᱸ ᱱᱚᱰᱮ ᱫᱚ ᱵᱟᱨᱭᱟ ᱥᱩᱥᱟᱹᱨᱤᱭᱟᱹ ᱠᱚᱲᱟ? ᱛᱟᱦᱞᱮ ᱚᱱᱟ ᱟᱛᱳ ᱨᱤᱱᱤᱡ ᱡᱚᱜᱽ ᱢᱟᱹᱡᱷᱤ ᱵᱟᱵᱟ ᱫᱚᱢ ᱚᱠᱟ ᱠᱮᱫᱮᱭᱟ? ᱚᱱᱟ ᱟᱛᱳ ᱨᱤᱱᱤᱡ ᱱᱟᱭᱠᱮ ᱵᱟᱵᱟ ᱫᱚᱢ ᱚᱠᱟ ᱠᱮᱫᱮᱭᱟ? ᱱᱩᱠᱩ ᱠᱚᱫᱚ ᱚᱠᱟᱨᱮᱢ ᱵᱳᱦᱮᱞ ᱜᱤᱰᱤ ᱠᱮᱫ ᱠᱚᱣᱟ? ᱛᱚ ᱡᱟᱭᱦᱳᱠ, ᱡᱟᱦᱟᱸᱭ ᱧᱮᱧᱮᱞᱤᱭᱟᱹ ᱠᱚ, ᱤᱧᱟᱹᱜ ᱫᱚ ᱱᱤᱭᱟᱹ ᱞᱟᱹᱭ ᱛᱮᱱᱟᱜ ᱛᱟᱦᱮᱸ ᱠᱟᱱᱟ, ᱡᱟᱦᱟᱸᱭ ᱠᱚ ᱱᱩᱱ ᱫᱤᱱ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱭᱤᱱ ᱥᱤᱫᱽᱫᱷᱚ ᱵᱷᱟᱵᱽ ᱛᱮ ᱡᱚᱠᱷᱚᱱ ᱞᱮ ᱨᱮᱡᱤᱥᱴᱨᱮᱥᱚᱱ ᱞᱮᱫᱟ, ᱱᱚᱣᱟ ᱤᱫᱤ ᱠᱟᱛᱮ ᱡᱚᱠᱷᱚᱱ ᱱᱩᱠᱩᱣᱟᱜ ᱠᱩᱠᱞᱤ ᱛᱟᱦᱮᱸ ᱠᱟᱱᱟ, ᱛᱮᱦᱮᱧ ᱟᱠᱚᱣᱟᱜ ᱠᱩᱠᱞᱤ ᱟᱠᱚ ᱛᱮᱜᱮ ᱚᱠᱟ ᱞᱮᱠᱟ ᱠᱚ ᱥᱟᱢᱟᱝ ᱮᱫᱟ, ᱱᱚᱣᱟ ᱠᱚᱜᱮ ᱟᱯᱮ ᱥᱟᱢᱟᱝ ᱨᱮ ᱞᱟᱹᱭ ᱞᱟᱹᱜᱤᱫ ᱛᱮᱜᱮ ᱛᱮᱦᱮᱧ ᱫᱚᱧ ᱥᱮᱴᱮᱨ ᱞᱮᱱᱟ᱾ ᱢᱟ ᱮᱱᱠᱷᱟᱱ ᱟᱥᱟ ᱨᱤᱧ ᱛᱟᱦᱮᱱ ᱠᱟᱱᱟ ᱱᱩᱠᱩ ᱡᱚᱛᱷᱟᱛ ᱚᱠᱛᱚ ᱨᱮ ᱡᱚᱛᱷᱟᱛ ᱞᱮᱠᱟᱱᱟᱜ ᱛᱮᱞᱟ ᱯᱮ ᱮᱢᱟ ᱠᱚᱣᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾